ᱤᱝᱨᱮᱡᱤ 10/11/2024 ᱢᱟᱹᱦᱤᱛ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱩᱨᱵᱚ ᱵᱚᱨᱫᱷᱚᱢᱟᱱ ᱡᱮᱞᱟ ᱜᱩᱥᱠᱚᱨᱟ ᱡᱟᱯᱟᱜ ᱜᱚᱱᱯᱩᱨ ᱯᱷᱩᱴᱵᱚᱞ ᱰᱟᱹᱦᱤ ᱵᱟᱨᱥᱤᱧᱟ ᱡᱮᱞᱟ ᱥᱚᱢᱢᱮᱞᱚᱱ ᱦᱩᱭ ᱥᱟᱹᱛ ᱮᱱᱟ᱾ ᱥᱮᱴᱮᱨ ᱠᱚ ᱛᱟᱦᱮᱸ ᱠᱟᱱᱟ ᱫᱤᱥᱚᱢ ᱯᱟᱨᱜᱟᱱᱟ ᱨᱚᱵᱤᱱ ᱴᱩᱰᱩ, ᱫᱤᱥᱚᱢ ᱜᱚᱰᱮᱛ ᱰᱟᱠᱛᱟᱨ ᱮᱢ ᱥᱚᱨᱮᱱ, ᱯᱚᱱᱚᱛ ᱯᱟᱨᱜᱟᱱᱟ ᱵᱤᱡᱚᱭ ᱪᱚᱱᱫᱨᱚ ᱥᱚᱨᱮᱱ, ᱟᱨᱦᱚᱸ ᱡᱮᱞᱟ ᱛᱚᱞᱞᱟᱴ ᱢᱩᱞᱩᱠ ᱯᱤᱨ ᱯᱟᱨᱜᱟᱱᱟ ᱵᱟᱵᱟ ᱠᱚ ᱥᱟᱶᱛᱮ ᱢᱟᱹᱡᱷᱤ ᱵᱟᱵᱟ ᱦᱚᱱ ᱦᱚᱯᱚᱱ ᱠᱚ ᱥᱮᱴᱮᱨ ᱞᱮᱱᱟ᱾ ᱢᱟ ᱮᱱᱠᱷᱟᱱ ᱛᱮᱦᱮᱧ ᱫᱚ ᱵᱷᱟᱨᱚᱛ ᱡᱟᱠᱟᱛ ᱢᱤᱴᱤᱝ ᱛᱮᱦᱮᱧ ᱫᱚ ᱥᱮᱴᱮᱨ ᱟᱠᱟᱱᱟ ᱠᱚ᱾ ᱛᱮᱦᱮᱧ ᱫᱚ ᱱᱚᱣᱟ ᱜᱚᱱᱯᱩᱨ ᱡᱟᱦᱟᱸ ᱜᱩᱥᱠᱚᱨᱟ ᱨᱮ ᱦᱩᱭᱩᱜ ᱠᱟᱱᱟ ᱢᱤᱴᱤᱝ, ᱚᱱᱟ ᱜᱚᱱᱯᱩᱨ ᱦᱟᱭ ᱥᱠᱩᱞ ᱨᱮ ᱛᱮᱦᱮᱧ ᱞᱚᱭᱯᱩᱨ ᱠᱷᱚᱱ ᱠᱚ ᱥᱮᱴᱮᱨ ᱟᱠᱟᱱᱟ, ᱟᱵᱟᱨ ᱨᱟᱭᱱᱟ 2 ᱱᱚᱢᱵᱚᱨ ᱵᱞᱚᱠ ᱠᱷᱚᱱ ᱠᱚ ᱥᱮᱴᱮᱨ ᱟᱠᱟᱱᱟ, ᱡᱟᱦᱟᱸ ᱫᱚ ᱵᱚᱱ ᱧᱟᱢ ᱜᱚᱫ ᱟᱠᱟᱫᱮᱭᱟ ᱥᱚᱝᱜᱷᱚᱢᱤᱛᱟ ᱦᱟᱸᱥᱫᱟ, ᱥᱚᱯᱚᱱ ᱥᱚᱨᱮᱱ, ᱞᱚᱭᱯᱩᱨ ᱨᱮᱱ ᱜᱚᱰᱮᱛ ᱵᱟᱵᱟ ᱫᱷᱚᱨᱢᱟ ᱦᱮᱢᱵᱨᱚᱢ, ᱥᱟᱶᱛᱮ ᱜᱚᱰᱮᱛ ᱟᱭᱳ ᱦᱚᱸᱭ ᱥᱮᱴᱮᱨ ᱟᱠᱟᱱᱟ, ᱠᱮᱥᱚᱵᱯᱩᱨ ᱠᱷᱚᱱ ᱦᱚᱸ ᱠᱚ ᱥᱮᱴᱮᱨ ᱟᱠᱟᱱᱟ᱾ ᱢᱟ ᱮᱱᱠᱷᱟᱱ ᱢᱟᱹᱭ ᱥᱚᱝᱜᱷᱚᱢᱤᱛᱟ ᱦᱟᱸᱥᱫᱟ, ᱛᱮᱦᱮᱧ ᱫᱚ ᱡᱟᱦᱟᱸᱭ ᱟᱵᱚ ᱫᱚ ᱟᱨᱴᱤᱥᱴ, ᱚᱱᱟ ᱨᱮᱱ ᱥᱮᱴᱮᱨ ᱟᱠᱟᱱ ᱛᱟᱵᱚᱱᱟᱭ᱾ ᱟᱪᱪᱷᱟ, ᱛᱤᱨᱮᱯᱮ ᱩᱰᱩᱠ ᱟᱠᱟᱱᱟ ᱟᱯᱮ ᱱᱚᱣᱟ ᱨᱟᱭᱱᱟ 2 ᱱᱚᱢᱵᱚᱨ ᱠᱷᱚᱱ? ᱟᱞᱮ ᱞᱮ ᱩᱰᱩᱝ ᱠᱟᱱᱟ 9ᱴᱟ ᱠᱷᱚᱱ᱾ 9ᱴᱟ ᱚᱠᱛᱚ ᱨᱮ᱾ ᱛᱮᱦᱮᱧ ᱚᱠᱟ ᱨᱮᱯᱮ ᱦᱮᱡ ᱟᱠᱟᱱᱟ? ᱱᱚᱰᱮ ᱜᱚᱱᱯᱩᱨ ᱨᱮᱞᱮ ᱦᱮᱡ ᱟᱠᱟᱱᱟ, ᱜᱚᱱᱯᱩᱨ ᱦᱟᱭ ᱥᱠᱩᱞ ᱨᱮ᱾ ᱪᱮᱫ ᱦᱩᱭᱩᱜ ᱠᱟᱱᱟ ᱜᱚᱱᱯᱩᱨ ᱦᱟᱭ ᱥᱠᱩᱞ ᱨᱮ? ᱛᱮᱦᱮᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ, ᱛᱮᱦᱮᱧ 10 ᱛᱟᱹᱨᱤᱠᱷ ᱠᱟᱱᱟ, ᱛᱮᱦᱮᱧ ᱫᱚ ᱥᱮᱨᱢᱟ ᱯᱩᱨᱟᱹᱣ ᱡᱮᱞᱟ ᱥᱚᱢᱢᱮᱞᱚᱱ ᱠᱟᱱᱟ᱾ ᱪᱮᱫᱠᱟ ᱯᱮ ᱧᱮᱞ ᱠᱮᱫᱟ ᱩᱱᱠᱩ ᱦᱚᱲ ᱠᱚ ᱪᱮᱫᱠᱟ ᱠᱚ ᱦᱮᱡ ᱟᱠᱟᱱᱟ? ᱦᱮᱡ ᱟᱠᱟᱱᱟ ᱠᱚ ᱵᱮᱥ, ᱟᱹᱰᱤ ᱡᱟᱹᱥᱛᱤ ᱜᱮᱠᱚ ᱦᱮᱡ ᱟᱠᱟᱱᱟ᱾ ᱱᱤᱛᱚᱜ ᱪᱮᱫ ᱠᱚᱯᱮ ᱧᱮᱧᱟᱢᱮᱫ ᱠᱚᱣᱟ? ᱱᱩᱠᱩ ᱪᱤᱠᱟᱹᱭ ᱫᱟᱠᱚ? ᱱᱤᱛᱚᱜ ᱫᱚ ᱡᱚᱢ ᱵᱟᱲᱟᱭ ᱫᱟᱠᱚ ᱡᱚᱛᱚ᱾ ᱟᱨ ᱪᱮᱫ ᱦᱩᱭᱩᱜᱼᱟ ᱛᱤᱱ ᱠᱷᱚᱱ? ᱥᱚᱢᱟᱵᱮᱥ ᱦᱩᱭᱩᱜᱼᱟ ᱛᱤᱦᱤᱧ ᱫᱚ᱾ ᱟᱪᱪᱷᱟ, ᱱᱚᱰᱮ ᱡᱟᱦᱟᱸᱭ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱚᱠᱚᱭ ᱠᱚᱠᱚ ᱥᱮᱴᱮᱨ ᱟᱠᱟᱱᱟ? ᱢᱟᱨᱟᱝ ᱱᱚᱰᱮ ᱢᱟᱨᱟᱝ ᱯᱮᱲᱟ ᱞᱮᱠᱟᱛᱮ ᱟᱵᱚᱨᱮᱱ ᱫᱤᱥᱚᱢ ᱯᱟᱨᱜᱟᱱᱟ ᱵᱟᱵᱟᱭ ᱦᱮᱡ ᱟᱠᱟᱱ ᱛᱟᱵᱚᱱᱟ, ᱨᱚᱵᱤᱱ ᱴᱩᱰᱩ, ᱟᱨ ᱚᱱᱟ ᱥᱟᱶᱛᱮ ᱡᱮᱞᱟ ᱜᱚᱰᱮᱛ ᱠᱚ, ᱡᱮᱞᱟ ᱯᱟᱨᱟᱱᱤᱠ ᱵᱟᱵᱟ ᱠᱚ, ᱥᱟᱱᱟᱢ ᱠᱚᱜᱮ ᱠᱚ ᱥᱮᱴᱮᱨ ᱟᱠᱟᱱ ᱛᱟᱵᱚᱱᱟ᱾ ᱛᱟᱦᱚᱞᱮ ᱱᱚᱰᱮ ᱪᱮᱫᱠᱟ ᱯᱮ ᱵᱩᱡᱷᱟᱹᱣ ᱮᱫᱟ ᱦᱮᱡ ᱠᱟᱛᱮ? ᱦᱮᱸ, ᱱᱟᱯᱟᱭ ᱜᱮᱞᱮ ᱵᱩᱡᱷᱟᱹᱣ ᱮᱫᱟ ᱦᱮᱡ ᱠᱟᱛᱮ᱾ ᱟᱪᱪᱷᱟ, ᱱᱤᱛᱚᱜ ᱫᱚ ᱟᱵᱚᱭᱤᱡ ᱞᱚᱭᱯᱩᱨ ᱨᱤᱱ ᱟᱵᱚᱭᱤᱡ ᱫᱷᱚᱨᱢᱟ ᱦᱮᱢᱵᱨᱚᱢ ᱵᱚᱱ ᱧᱟᱢ ᱜᱚᱫ ᱠᱟᱫᱮᱭᱟ, ᱡᱟᱦᱟᱸᱭ ᱫᱚ ᱜᱚᱰᱮᱛ ᱵᱟᱵᱟ᱾ ᱜᱚᱰᱮᱛ ᱵᱟᱵᱟ, ᱛᱟᱦᱚᱞᱮ ᱟᱢ ᱪᱮᱫ ᱞᱮᱠᱟᱢ ᱵᱩᱡᱷᱟᱹᱣ ᱮᱫᱟ ᱱᱚᱰᱮ? ᱤᱧ ᱱᱚᱰᱮ ᱟᱹᱰᱤ ᱱᱟᱯᱟᱭ ᱜᱤᱧ ᱵᱩᱡᱷᱟᱹᱣ ᱮᱫᱟ᱾ ᱱᱚᱰᱮ ᱟᱹᱰᱤ ᱱᱟᱯᱟᱭ ᱜᱤᱧ ᱵᱩᱡᱷᱟᱹᱣ ᱮᱫᱟ᱾ 2 ᱱᱚᱢᱵᱚᱨ ᱢᱩᱞᱩᱠ ᱯᱟᱨᱜᱟᱱᱟ ᱥᱚᱯᱚᱱ ᱥᱚᱨᱮᱱ ᱥᱮᱴᱮᱨ ᱟᱠᱟᱱ ᱛᱟᱵᱚᱱᱟ ᱛᱮᱦᱮᱧ ᱡᱮᱞᱟ ᱥᱚᱢᱢᱮᱞᱚᱱ, ᱜᱩᱥᱠᱚᱨᱟ ᱡᱮᱞᱟ ᱥᱚᱢᱢᱮᱞᱚᱱ ᱨᱮ᱾ ᱟᱪᱪᱷᱟ, ᱢᱩᱞᱩᱠ ᱯᱟᱨᱜᱟᱱᱟ ᱵᱟᱵᱟ, ᱪᱮᱫ ᱞᱮᱠᱟᱢ ᱵᱩᱡᱷᱟᱹᱣ ᱮᱫᱟ ᱱᱚᱰᱮ? ᱛᱮᱦᱮᱧ ᱱᱚᱣᱟ ᱡᱮᱞᱟ ᱥᱚᱢᱢᱮᱞᱚᱱ ᱨᱮᱱᱟᱜ ᱯᱨᱚᱠᱟᱥᱚ ᱥᱚᱢᱟᱵᱮᱥ ᱨᱮ ᱱᱚᱰᱮ ᱦᱮᱡ ᱠᱟᱛᱮ ᱟᱹᱰᱤ ᱢᱚᱡᱽ ᱜᱮ, ᱨᱟᱹᱥᱠᱟᱹ ᱜᱤᱧ ᱵᱩᱡᱽ ᱮᱫᱟ᱾ ᱡᱟᱦᱟᱸ ᱛᱮᱦᱮᱧ ᱱᱚᱰᱮ ᱥᱚᱢᱢᱮᱞᱚᱱ ᱨᱮ, ᱯᱨᱚᱠᱟᱥᱚ ᱥᱚᱢᱟᱵᱮᱥ ᱨᱮ ᱡᱟ ᱡᱟᱹᱥᱛᱤ ᱠᱟᱭᱛᱮ ᱦᱚᱲ ᱠᱚ ᱦᱮᱡ ᱥᱮᱴᱮᱨ ᱟᱠᱟᱱ ᱛᱟᱵᱚᱱᱟ, ᱟᱹᱫᱤᱵᱟᱹᱥᱤ ᱵᱚᱭᱦᱟ ᱢᱤᱥᱤᱠᱟ ᱠᱚ ᱥᱮ ᱜᱚ ᱵᱟᱵᱟ ᱛᱟᱠᱚ, ᱩᱱᱠᱩᱣᱟᱜ ᱡᱩᱜᱩᱫ ᱧᱮᱞᱛᱮ, ᱱᱩᱠᱩᱣᱟᱜ ᱢᱤᱫᱴᱮᱡ ᱮᱠᱚᱛᱟ ᱧᱮᱞᱛᱮ ᱛᱮᱦᱮᱧ ᱟᱹᱰᱤ ᱱᱟᱭ ᱜᱮ ᱱᱟᱯᱟᱭ ᱜᱤᱧ ᱵᱩᱡᱷᱟᱹᱣ ᱮᱫᱟ ᱡᱮ ᱱᱚᱝᱠᱟ ᱡᱮ ᱦᱚᱲ ᱠᱚ ᱮᱠᱚᱛᱟ ᱜᱮᱛᱟ ᱵᱚᱱᱟ, ᱱᱩᱱᱟᱹᱜ ᱡᱟᱹᱥᱛᱤ ᱠᱟᱭᱛᱮ ᱢᱤᱫ ᱨᱟᱥᱛᱟ ᱛᱮᱵᱚᱱ, ᱢᱤᱫ ᱰᱟᱦᱟᱨ ᱛᱮᱵᱚᱱ ᱛᱟᱲᱟᱢ ᱦᱚᱪᱚᱭᱮᱫ ᱠᱚᱣᱟ᱾ ᱱᱩᱠᱩ ᱦᱚᱲ ᱧᱮᱞ ᱛᱮᱜᱮ ᱤᱧ ᱟᱹᱰᱤ ᱱᱟᱭ ᱜᱮ ᱱᱟᱯᱟᱭ ᱜᱤᱧ ᱵᱩᱡᱷᱟᱹᱣ ᱮᱫᱟ᱾ ᱱᱚᱝᱠᱟ ᱜᱮ ᱡᱩᱫᱤ ᱟᱵᱚᱣᱟᱜ ᱥᱚᱝᱜᱚᱴᱷᱚᱱ ᱡᱩᱜᱩᱫ ᱛᱟᱦᱮᱱ ᱢᱟ, ᱡᱟᱹᱱᱤᱡ ᱦᱟᱯᱮᱱ ᱫᱤᱱ ᱟᱵᱚ ᱥᱚᱨᱠᱟᱨ ᱯᱟᱦᱴᱟ ᱠᱷᱚᱱᱟᱜ ᱥᱮ ᱟᱵᱚᱣᱟᱜ ᱡᱟᱦᱟᱸ ᱫᱟᱹᱵᱤ ᱫᱟᱣᱟ ᱠᱚ, ᱚᱱᱟ ᱠᱚᱵᱚᱱ ᱟᱹᱫᱟᱹᱭ ᱫᱟᱲᱮᱭᱟᱜᱼᱟ᱾ ᱛᱮᱦᱮᱧ ᱨᱟᱭᱱᱟ ᱠᱷᱚᱱ ᱦᱮᱡ ᱠᱟᱛᱮ ᱟᱯᱮᱭᱟᱜ ᱪᱮᱫ ᱞᱮᱠᱟ ᱯᱮ ᱵᱩᱡᱷᱟᱹᱣ ᱮᱫᱟ ᱡᱮ ᱱᱚᱝᱠᱟᱱᱟᱜ ᱥᱚᱢᱟᱵᱮᱥ ᱵᱟ ᱱᱚᱝᱠᱟᱱᱟᱜ ᱦᱟᱯᱮᱱ ᱫᱤᱱ ᱦᱤᱞᱳᱜ ᱨᱟᱭᱱᱟ ᱥᱮᱫ ᱨᱮᱯᱮ ᱠᱚᱨᱟᱣ ᱫᱟᱲᱮᱭᱟᱜᱼᱟ? ᱱᱩᱠᱩᱣᱟᱜ ᱱᱚᱝᱠᱟ ᱡᱩᱫᱤ ᱡᱩᱜᱩᱫ ᱧᱮᱞ ᱠᱟᱛᱮ ᱤᱧ ᱵᱩᱡᱷᱟᱹᱣ ᱮᱫᱟ, ᱱᱤᱥᱪᱚᱭ ᱜᱮ ᱟᱞᱮ ᱦᱚᱸ ᱡᱩᱫᱤ ᱱᱚᱣᱟ ᱞᱮ ᱩᱫᱽᱫᱳᱜᱽ ᱛᱮᱞᱮ ᱦᱟᱛᱟᱣᱟ, ᱵᱟ ᱚᱱᱛᱮᱱ ᱠᱚ ᱢᱟᱹᱡᱷᱤ ᱵᱟᱵᱟ ᱠᱚ ᱥᱟᱱᱟᱢ ᱠᱚ ᱦᱟᱛᱮ ᱱᱚᱣᱟ ᱥᱚᱢᱢᱮᱞᱚᱱ ᱞᱮ ᱰᱟᱠᱚᱣᱟ, ᱛᱟᱦᱞᱮ ᱱᱤᱥᱪᱚᱭ ᱱᱚᱝᱠᱟ ᱜᱮ ᱫᱚᱢᱮᱞ ᱫᱚᱢᱮᱞ ᱞᱮ ᱦᱚᱲ ᱞᱮ ᱥᱮᱴᱮᱨ ᱫᱟᱲᱮ ᱟᱠᱚᱣᱟ ᱥᱮ ᱢᱤᱫ ᱪᱷᱟᱢᱰᱟ ᱞᱟᱛᱟᱨ ᱞᱮ ᱟᱹᱜᱩ ᱫᱟᱲᱮ ᱟᱠᱚᱣᱟ, ᱱᱚᱝᱠᱟ ᱜᱤᱧ ᱟᱥ ᱮᱫᱟ᱾ ᱢᱟ ᱮᱱᱠᱷᱟᱱ ᱛᱟᱦᱚᱞᱮ ᱟᱞᱮᱭᱟᱜ ᱯᱟᱨᱜᱟᱱᱟ ᱟᱲᱟᱝ ᱪᱮᱱᱮᱞ ᱠᱷᱚᱱᱟᱜ ᱱᱚᱰᱮ ᱜᱮᱞᱮ ᱢᱩᱪᱟᱹᱫ ᱮᱫᱟ᱾ ᱥᱟᱱᱟᱢ ᱠᱚ ᱡᱚᱦᱟᱨ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾